ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱯᱮ ᱠᱚ ᱮᱫᱽᱨᱚ ᱯᱮ ᱵᱩᱡᱷᱟᱹᱣᱮᱫᱼᱟ ᱥᱮ ᱵᱟᱝᱟ? ᱤᱧ ᱫᱚ ᱯᱩᱨᱟᱹᱯᱩᱨᱤᱧ ᱮᱫᱽᱨᱚ ᱪᱟᱵᱟᱜ ᱠᱟᱱᱟ᱾ ᱯᱮᱴᱨᱳᱞ ᱫᱟᱢ 3 ᱴᱟᱠᱟ ᱰᱷᱮᱨ ᱮᱱᱟ᱾ ᱥᱟᱹᱨᱤᱜᱮ ᱵᱚᱭᱦᱟ ᱢᱤᱥᱤ ᱠᱚ, 3 ᱴᱟᱠᱟ ᱰᱷᱮᱨ ᱮᱱᱟ᱾ ᱟᱫᱚ 3 ᱴᱟᱠᱟ ᱫᱚ ᱦᱩᱰᱤᱧ ᱦᱩᱰᱤᱧ ᱮᱢᱟᱣᱩᱱᱴ ᱠᱟᱱᱟ, ᱵᱟᱝ ᱵᱩᱡᱷᱟᱹᱜ ᱠᱟᱱᱟ, ᱚᱦᱚ 3 ᱴᱟᱠᱟ ᱰᱷᱮᱨ ᱮᱱᱟ᱾ ᱠᱷᱟᱹᱞᱤ ᱯᱮᱴᱨᱳᱞ ᱫᱚ ᱵᱟᱝᱟ, ᱟᱨᱦᱚᱸ ᱚᱱᱠᱟᱜᱮ ᱟᱭᱢᱟ ᱡᱤᱱᱤᱥ, ᱜᱮᱥ ᱠᱚᱦᱚᱸ ᱨᱮᱴ ᱰᱷᱮᱨ ᱤᱫᱤᱭᱮᱱᱟ᱾ ᱟᱹᱰᱤᱜᱟᱱ ᱡᱤᱱᱤᱥ ᱵᱟᱹᱭ ᱵᱟᱹᱭᱛᱮ ᱰᱷᱮᱨ ᱤᱫᱤᱜ ᱠᱟᱱᱟ᱾ ᱟᱫᱚ ᱟᱵᱚ ᱛᱷᱤᱨ ᱛᱷᱟᱨ ᱵᱚᱱ ᱛᱟᱦᱮᱱ ᱠᱷᱟᱱ ᱫᱚ ᱵᱟᱝ ᱜᱟᱱᱚᱜᱼᱟ᱾ ᱟᱣᱟᱡᱽ ᱩᱴᱷᱟᱹᱣ ᱦᱩᱭ ᱟᱵᱚᱱᱟ, ᱠᱩᱠᱞᱤ ᱦᱩᱭ ᱟᱵᱚᱱᱟ, ᱪᱮᱫ ᱠᱷᱟᱹᱛᱤᱨ ᱱᱚᱣᱟ ᱠᱚ ᱰᱷᱮᱨᱚᱜ ᱠᱟᱱᱟ? ᱯᱨᱚᱛᱮᱠ ᱢᱩᱦᱩᱨᱛᱚ ᱨᱮᱜᱮ ᱡᱟᱦᱟᱱᱟᱜ ᱜᱮᱵᱚᱱ ᱧᱮᱞᱮᱜᱼᱟ, ᱠᱩᱞᱤ ᱫᱚ ᱫᱚᱨᱠᱟᱨ ᱠᱟᱱ ᱜᱮᱭᱟ᱾ ᱪᱩᱯᱪᱟᱯ ᱡᱩᱫᱤ ᱛᱷᱤᱨ ᱠᱟᱛᱮ ᱚᱲᱟᱜ ᱵᱷᱤᱛᱤᱨ ᱨᱮᱵᱚᱱ ᱛᱟᱦᱮᱱᱟ ᱥᱮ, ᱵᱟᱭ ᱜᱟᱱᱚᱜᱼᱟ᱾ ᱥᱚᱨᱠᱟᱨ ᱫᱚ ᱚᱠᱚᱭ ᱵᱮᱱᱟᱣ ᱠᱟᱫᱮᱭᱟ? ᱟᱵᱚ ᱜᱮ ᱵᱷᱳᱴ ᱮᱢ ᱠᱟᱛᱮ ᱵᱚᱱ ᱡᱤᱛᱠᱟᱹᱨ ᱦᱚᱪᱚ ᱠᱟᱫᱮᱭᱟ᱾ ᱩᱱᱤ ᱫᱚ ᱢᱤᱫᱴᱟᱝ ᱦᱚᱲ ᱠᱟᱱᱟᱭ, ᱟᱵᱚ ᱫᱚ ᱟᱹᱰᱤᱜᱟᱱ ᱦᱚᱲ ᱠᱟᱱᱟ ᱵᱚᱱ, ᱡᱤᱛᱠᱟᱹᱨ ᱦᱚᱪᱚ ᱠᱟᱫᱮᱭᱟ ᱵᱚᱱ᱾ ᱛᱚ ᱟᱡ ᱡᱟᱦᱟᱸᱭ ᱪᱟᱦᱟᱣᱮᱫᱼᱟᱭ ᱱᱤᱛᱚᱜ ᱚᱱᱠᱟᱭ ᱠᱚᱨᱟᱣᱮᱫᱼᱟᱭ᱾ ᱟᱵᱚ ᱡᱩᱫᱤ ᱟᱣᱟᱡᱽ ᱵᱟᱵᱚᱱ ᱨᱟᱠᱟᱵᱟ, ᱛᱚᱵᱮ ᱟᱡ ᱡᱟᱦᱟᱸᱭ ᱪᱟᱦᱟᱣᱮᱫᱼᱟ ᱚᱱᱟᱜᱮ ᱦᱩᱭᱩᱜᱼᱟ᱾ ᱠᱤᱪᱷᱩ ᱫᱤᱱ ᱞᱟᱦᱟᱨᱮ, ᱱᱚᱜᱼᱚᱭ ᱵᱟᱨᱥᱤᱧ ᱯᱮ ᱢᱟᱦᱟ ᱞᱟᱦᱟᱨᱮ ᱞᱟᱹᱭ ᱠᱮᱜᱼᱟᱭ, ᱟᱵᱚᱭᱤᱡ ᱯᱨᱚᱫᱷᱟᱱ ᱢᱚᱱᱛᱨᱤ ᱞᱟᱹᱭ ᱠᱮᱜᱼᱟᱭ, ᱚᱲᱟᱜ ᱨᱮ ᱛᱟᱦᱮᱸ ᱠᱟᱛᱮᱫ ᱠᱟᱹᱢᱤᱭ ᱯᱮ, ᱥᱚᱱᱟ ᱟᱞᱚᱯᱮ ᱠᱤᱨᱤᱧᱟ, ᱵᱟᱦᱨᱮ ᱫᱤᱥᱚᱢ ᱟᱞᱚᱯᱮ ᱥᱮᱱᱚᱜᱼᱟ, ᱯᱮᱴᱨᱳᱞ ᱠᱚᱢ ᱧᱚᱜ ᱤᱭᱩᱡᱽ ᱯᱮ, ᱡᱚᱢ ᱥᱩᱱᱩᱢ ᱠᱚᱢ ᱧᱚᱜ ᱤᱭᱩᱡᱽ ᱯᱮ᱾ ᱡᱷᱚᱛᱚ ᱠᱟᱛᱷᱟ ᱡᱮᱵᱚᱱ ᱢᱟᱱᱟᱣᱟ, ᱚᱱᱠᱟ ᱫᱚ ᱵᱟᱭ ᱜᱟᱱᱚᱜᱼᱟ᱾ ᱪᱮᱫᱟᱜ ᱥᱮ ᱥᱚᱝᱥᱟᱨ ᱫᱚ ᱥᱚᱨᱠᱟᱨ ᱫᱚ ᱵᱟᱭ ᱪᱟᱞᱟᱣᱮᱫᱼᱟᱭ᱾ ᱟᱵᱚᱣᱟᱜ ᱥᱚᱝᱥᱟᱨ ᱫᱚ, ᱨᱮᱸᱜᱮᱡ ᱱᱟᱪᱟᱨ ᱚᱲᱟᱜ ᱨᱮᱱᱟᱜ ᱥᱚᱝᱥᱟᱨ, ᱢᱤᱰᱤᱞ ᱠᱞᱟᱥ ᱯᱷᱮᱢᱤᱞᱤᱭᱟᱜ ᱥᱚᱝᱥᱟᱨ ᱥᱚᱨᱠᱟᱨᱮ ᱪᱟᱹᱞᱩᱭᱮᱫᱼᱟᱭ? ᱥᱚᱨᱠᱟᱨ ᱫᱚ ᱵᱟᱭ ᱪᱟᱹᱞᱩᱭᱮᱫᱼᱟᱭ᱾ ᱛᱮᱦᱮᱧ ᱢᱤᱫ ᱦᱚᱲ ᱯᱟᱠᱟ ᱠᱟᱹᱢᱤ ᱪᱟᱞᱟᱜ ᱠᱷᱟᱱ, ᱯᱩᱭᱥᱟᱹᱭ ᱟᱹᱜᱩ ᱞᱮᱠᱷᱟᱱ ᱩᱱᱤ ᱡᱚᱢᱟᱜ ᱮ ᱧᱟᱢᱟᱭ᱾ ᱛᱮᱦᱮᱧ ᱢᱤᱫ ᱦᱚᱲ ᱱᱟᱞᱦᱟᱭ ᱪᱟᱞᱟᱜ ᱠᱷᱟᱱ, ᱩᱱᱤ ᱯᱩᱭᱥᱟᱹᱭ ᱟᱹᱜᱩ ᱞᱮᱠᱷᱟᱱ ᱡᱚᱢᱟᱜ ᱮ ᱧᱟᱢᱟᱭ᱾ ᱢᱮᱱᱠᱷᱟᱱ ᱡᱟᱦᱟᱸᱭ ᱥᱚᱨᱠᱟᱨ ᱨᱮᱱ ᱦᱚᱲ, ᱩᱱᱠᱩ ᱫᱚ ᱵᱟᱠᱚ ᱠᱟᱹᱢᱤ ᱨᱮᱦᱚᱸ 5 ᱪᱟᱸᱫᱚ ᱨᱮ ᱢᱤᱫ ᱫᱷᱟᱣ ᱨᱮ ᱯᱩᱭᱥᱟᱹ ᱠᱚ ᱧᱟᱢ ᱜᱮᱭᱟ᱾ ᱟᱵᱚ ᱫᱚ ᱚᱱᱠᱟ ᱫᱚ ᱵᱟᱝᱟ, ᱛᱮᱦᱮᱧᱮᱢ ᱠᱟᱹᱢᱤᱭᱟ, ᱛᱮᱦᱮᱧᱮᱢ ᱡᱚᱢᱟ, ᱛᱮᱦᱮᱧᱮᱢ ᱠᱟᱹᱢᱤᱭᱟ, ᱛᱮᱦᱮᱧᱮᱢ ᱡᱚᱢᱟ᱾ ᱩᱱᱤ ᱢᱮᱛᱟᱜ ᱵᱚᱱᱟᱭ, "ᱟᱞᱚᱯᱮ ᱚᱰᱚᱠᱚᱜᱼᱟ", ᱵᱟᱵᱚᱱ ᱚᱰᱚᱠᱚᱜ ᱠᱷᱟᱱ ᱥᱚᱝᱥᱟᱨ ᱪᱟᱞᱟᱜᱼᱟ ᱪᱤᱠᱟᱹᱛᱮ? ᱩᱱᱤ ᱞᱟᱹᱭᱟᱭ, "ᱛᱮᱦᱮᱧ ᱫᱚ ᱵᱟᱲᱜᱮ ᱨᱮ ᱤᱡ ᱯᱮ", ᱵᱟᱲᱜᱮ ᱨᱮᱵᱚᱱ ᱤᱡᱟ᱾ ᱤᱱᱟᱹ ᱯᱚᱨᱮ ᱞᱟᱹᱭᱟ, "ᱛᱮᱦᱮᱧ ᱫᱚ ᱜᱟᱰᱟ ᱫᱷᱟᱨᱮ ᱨᱮ ᱤᱡ ᱯᱮ", ᱜᱟᱰᱟ ᱫᱷᱟᱨᱮ ᱨᱮᱵᱚᱱ ᱤᱡᱟ᱾ ᱚᱱᱟ ᱠᱤ ᱥᱚᱢᱵᱷᱚᱵ? ᱡᱟᱦᱟᱱᱟᱜ ᱜᱮ ᱞᱟᱹᱭᱟ, ᱚᱱᱟ ᱜᱮᱵᱚᱱ ᱟᱸᱡᱚᱢᱟ? ᱟᱣᱟᱡᱽ ᱩᱴᱷᱟᱹᱣ ᱫᱚᱨᱠᱟᱨ᱾ ᱥᱚᱨᱠᱟᱨ ᱫᱚᱠᱚ ᱦᱤᱡᱩᱜ ᱟᱠᱚ ᱥᱮᱱᱚᱜᱼᱟ, ᱦᱤᱡᱩᱜ ᱟᱠᱚ ᱥᱮᱱᱚᱜᱼᱟ᱾ 15 ᱵᱚᱪᱷᱚᱨ ᱞᱟᱦᱟ ᱨᱮᱱᱟᱜ ᱠᱟᱛᱷᱟᱧ ᱞᱟᱹᱭᱮᱜᱼᱟ, ᱠᱚᱝᱜᱨᱮᱥ ᱥᱚᱨᱠᱟᱨ ᱮ ᱛᱟᱦᱮᱸ ᱠᱟᱱᱟ, ᱩᱱ ᱡᱚᱠᱷᱚᱱ ᱦᱚᱸ ᱟᱵᱚ ᱢᱟ ᱫᱟᱠᱟ ᱩᱛᱩ ᱵᱚᱱ ᱡᱚᱢᱮᱫ ᱛᱟᱦᱮᱸᱫ᱾ ᱱᱤᱛ ᱥᱚᱨᱠᱟᱨ, ᱵᱤᱡᱮᱯᱤ ᱥᱚᱨᱠᱟᱨ ᱦᱮᱡ ᱮᱱᱟ, ᱱᱤᱛ ᱦᱚᱸ ᱫᱟᱠᱟ ᱩᱛᱩ ᱵᱚᱱ ᱡᱚᱢᱮᱜᱼᱟ᱾ ᱪᱮᱫ ᱵᱚᱱ ᱵᱩᱡᱷᱟᱹᱣ ᱠᱮᱜᱼᱟ? ᱢᱟᱱᱮ ᱫᱚ ᱥᱚᱨᱠᱟᱨ ᱫᱚᱭ ᱦᱤᱡᱩᱜᱼᱟᱭ, 5 ᱥᱮᱨᱢᱟ ᱜᱮ ᱵᱷᱮᱞᱤᱰᱤᱴᱤ ᱛᱟᱭ᱾ 5 ᱥᱮᱨᱢᱟ ᱵᱷᱤᱛᱤᱨ ᱨᱮ ᱟᱡ ᱪᱮᱫ ᱪᱤᱠᱟᱹ ᱥᱟᱱᱟᱭᱮ ᱠᱟᱱᱟᱭ ᱪᱤᱠᱟᱹᱭᱟᱭ᱾ ᱤᱱᱟᱹ ᱯᱚᱨᱮ 5 ᱥᱮᱨᱢᱟ ᱟᱨᱦᱚᱸ ᱩᱱᱤᱭ ᱪᱮᱥᱴᱟᱭᱟᱭ, ᱟᱨᱦᱚᱸ ᱪᱮᱫ ᱠᱚᱧ ᱪᱤᱠᱟᱹ ᱞᱮᱠᱷᱟᱱ ᱟᱨᱦᱚᱸ ᱤᱧ ᱜᱮᱠᱚ ᱢᱟᱱᱮ ᱵᱷᱳᱴ ᱠᱚ ᱤᱢᱟᱹᱧᱟ, ᱟᱨᱦᱚᱸᱭ ᱪᱷᱩᱴᱟᱹᱜᱼᱟᱭ᱾ ᱮᱲᱮ ᱥᱟᱹᱨᱤ ᱡᱷᱚᱛᱚ ᱞᱟᱹᱭ ᱠᱟᱛᱮ ᱩᱱᱤ ᱪᱷᱩᱴᱟᱹᱣ ᱠᱚᱜᱼᱟᱭ, ᱪᱮᱫᱟᱜ ᱥᱮ ᱟᱡᱟᱜ ᱚᱱᱟ ᱪᱤᱭᱟᱹᱨ ᱛᱟᱭ ᱫᱚᱨᱠᱟᱨ, ᱯᱨᱟᱭᱤᱢ ᱢᱤᱱᱤᱥᱴᱟᱨᱟᱜ ᱪᱤᱭᱟᱹᱨ᱾ ᱛᱚ ᱚᱱᱟ ᱠᱷᱟᱹᱛᱤᱨ ᱡᱟᱦᱟᱸᱭ ᱥᱚᱨᱠᱟᱨ ᱜᱮ ᱦᱮᱡ ᱮᱱ, ᱠᱚᱝᱜᱨᱮᱥ ᱦᱮᱡ ᱮᱱ, ᱵᱤᱡᱮᱯᱤ ᱦᱮᱡ ᱮᱱ, ᱟᱢ ᱟᱫᱢᱤ ᱦᱮᱡ ᱮᱱ, ᱡᱟᱦᱟᱸᱭ ᱥᱚᱨᱠᱟᱨ ᱜᱮ ᱦᱮᱡ ᱮᱱ, ᱟᱵᱚ ᱥᱟᱞᱟᱜ ᱫᱚ ᱡᱚᱢ ᱧᱩ ᱨᱮᱫᱚ ᱢᱟᱱᱮ ᱩᱱᱤ ᱫᱚ ᱫᱟᱭᱤᱛᱛᱚ ᱫᱚ ᱵᱟᱭ ᱵᱩᱡᱷᱟᱹᱣ ᱜᱮᱭᱟᱭ᱾ ᱟᱵᱚ ᱚᱲᱟᱜ ᱨᱮᱱᱟᱜ ᱠᱟᱛᱷᱟ ᱫᱚ ᱩᱱᱤ ᱫᱚ ᱵᱟᱭ ᱵᱩᱡᱷᱟᱹᱣ ᱜᱮᱭᱟᱭ, ᱜᱮᱨᱮᱱᱴᱤᱧ ᱞᱟᱹᱭᱮᱜᱼᱟ᱾ ᱟᱵᱚ ᱫᱚ ᱟᱵᱚ ᱟᱵᱚ ᱛᱮᱜᱮ ᱪᱚᱲᱟᱣ ᱦᱩᱭ ᱟᱵᱚᱱᱟ, ᱟᱵᱚ ᱟᱵᱚ ᱛᱮᱜᱮ ᱱᱟᱞᱦᱟ ᱦᱩᱭ ᱟᱵᱚᱱᱟ, ᱟᱵᱚ ᱟᱵᱚ ᱛᱮᱜᱮ ᱠᱟᱹᱢᱤ ᱦᱩᱭ ᱟᱵᱚᱱᱟ᱾ ᱥᱚᱨᱠᱟᱨ ᱫᱚᱭ ᱦᱤᱡᱩᱜᱼᱟᱭ, ᱪᱟᱞᱟᱜᱼᱟᱭ᱾ ᱧᱮᱞ ᱛᱟᱵᱚᱱ ᱯᱮ, ᱯᱨᱚᱫᱷᱟᱱ ᱢᱚᱱᱛᱨᱤ ᱞᱟᱹᱭ ᱠᱮᱜᱼᱟᱭ ᱪᱮᱫ? ᱞᱟᱹᱭ ᱠᱮᱜᱼᱟᱭ, "ᱵᱟᱦᱨᱮ ᱫᱤᱥᱚᱢ ᱟᱞᱚᱯᱮ ᱪᱟᱞᱟᱜᱼᱟ", ᱵᱟᱦᱨᱮ ᱫᱤᱥᱚᱢ ᱟᱡ ᱜᱮ ᱪᱟᱞᱟᱣᱮᱱᱟᱭ᱾ ᱟᱪᱪᱷᱟ, ᱱᱤᱛᱚᱜ ᱮ ᱞᱟᱹᱭ ᱠᱮᱜᱼᱟᱭ, ᱯᱮᱴᱨᱳᱞ ᱡᱮᱦᱮᱛᱩ ᱵᱟᱝ ᱧᱟᱢᱚᱜ ᱠᱟᱱᱟ, ᱚᱱᱟ ᱠᱷᱟᱹᱛᱤᱨ ᱯᱮᱴᱨᱳᱞ ᱫᱟᱢ ᱠᱚ ᱰᱷᱮᱨ ᱠᱮᱜᱼᱟ᱾ ᱵᱟᱝ ᱧᱟᱢᱚᱜ ᱠᱟᱱᱟ, ᱚᱠᱟ ᱠᱷᱚᱡ ᱧᱟᱢᱚᱜᱼᱟ, ᱪᱮᱫᱟᱜ ᱵᱟᱝ ᱧᱟᱢᱚᱜ ᱠᱟᱱᱟ, ᱚᱱᱟ ᱫᱚ ᱟᱢᱮᱢ ᱵᱩᱡᱷᱟᱹᱣᱟ, ᱟᱞᱮ ᱫᱚ ᱵᱟᱞᱮ ᱵᱩᱡᱷᱟᱹᱣ ᱫᱟᱲᱮᱭᱟᱜᱼᱟ᱾ ᱚᱠᱟ ᱨᱮᱠᱚ ᱛᱟᱯᱟᱢ ᱠᱟᱱᱟ ᱥᱮ ᱠᱚ ᱜᱚᱯᱚᱡ ᱠᱟᱱᱟ, ᱥᱩᱱᱩᱢ ᱚᱠᱟ ᱠᱷᱚᱡ ᱦᱤᱡᱩᱜᱼᱟ, ᱟᱢᱟᱜ ᱫᱟᱭᱤᱛᱛᱚ ᱠᱟᱱᱟ᱾ ᱟᱞᱮ ᱫᱚ ᱪᱮᱫᱟᱜ ᱮᱢ ᱢᱮᱛᱟᱞᱮ ᱠᱟᱱᱟ ᱯᱮᱴᱨᱳᱞ ᱵᱟᱝ ᱧᱟᱢᱚᱜ ᱠᱟᱱᱟ, ᱦᱟᱸᱰᱮ ᱠᱚ ᱞᱟᱹᱲᱦᱟᱹᱭᱮᱜᱼᱟ, ᱦᱟᱱᱟ ᱠᱚ ᱪᱤᱠᱟᱹᱭᱮᱜᱼᱟ, ᱚᱱᱟ ᱠᱷᱟᱹᱛᱤᱨ ᱫᱟᱢ ᱰᱷᱮᱨ ᱦᱩᱭᱩᱜ ᱠᱟᱱᱟ? ᱚᱱᱟ ᱠᱚ ᱠᱟᱛᱷᱟ ᱫᱚ ᱟᱞᱮ ᱫᱚ ᱵᱟᱞᱮ ᱵᱩᱡᱷᱟᱹᱣᱟ᱾ ᱚᱱᱟ ᱠᱷᱟᱹᱛᱤᱨ ᱤᱧᱟᱹᱜ ᱞᱟᱹᱭ ᱫᱚ, ᱡᱟᱦᱟᱸ ᱛᱤᱱᱟᱹᱜ ᱜᱮ ᱱᱤᱛᱚᱜ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱢᱟᱭᱟᱢ ᱫᱚ ᱞᱚᱞᱚ ᱠᱟᱛᱮ ᱫᱚᱦᱚᱭ ᱛᱟᱵᱚᱱ ᱯᱮ, ᱟᱣᱟᱡᱽ ᱫᱚ ᱩᱴᱷᱟᱹᱣ ᱫᱚᱨᱠᱟᱨ ᱜᱮᱭᱟ᱾ ᱤᱧ ᱫᱚ ᱵᱟᱹᱧ ᱞᱟᱹᱭᱮᱜᱼᱟ ᱱᱩᱭ ᱥᱚᱨᱠᱟᱨ ᱨᱚᱦᱮᱫ ᱮᱢᱮ, ᱱᱟᱹᱭ ᱥᱚᱨᱠᱟᱨ ᱫᱚ ᱟᱞᱚᱢ ᱨᱚᱦᱮᱫ ᱮᱭᱟ, ᱵᱟᱝ, ᱵᱟᱱᱟᱨ ᱜᱮ ᱨᱚᱦᱮᱫ ᱠᱤᱱ ᱢᱮ᱾ ᱚᱠᱚᱭ ᱥᱟᱥᱚᱱ ᱨᱮ ᱢᱮᱱᱟᱭᱟ ᱩᱱᱤ, ᱚᱠᱚᱭ ᱵᱟᱹᱱᱩᱜ ᱮᱭᱟ ᱩᱱᱤ ᱨᱚᱦᱮᱫ ᱠᱟᱛᱮ ᱫᱚ ᱪᱮᱫ ᱯᱷᱟᱭᱫᱟ? ᱚᱠᱚᱭ ᱥᱟᱥᱚᱱ ᱨᱮ ᱢᱮᱱᱟᱭᱟ ᱩᱱᱤ᱾ ᱢᱮᱱᱠᱷᱟᱱ ᱱᱤᱛᱟᱜ ᱥᱚᱨᱠᱟᱨᱟᱜ ᱯᱚᱨᱤᱥᱛᱷᱤᱛᱤ ᱡᱟᱦᱟᱸ ᱞᱮᱠᱟᱧ ᱧᱮᱞᱮᱜᱼᱟ ᱥᱮ, ᱯᱟᱜᱽᱞᱟ ᱜᱤᱧ ᱵᱩᱡᱷᱟᱹᱣᱮᱜᱼᱟ᱾ ᱵᱤᱡᱮᱯᱤ ᱥᱚᱨᱠᱟᱨ ᱨᱮᱱ ᱡᱟᱦᱟᱸ ᱛᱤᱱᱟᱹᱜ ᱜᱮ ᱱᱮᱛᱟ ᱢᱚᱱᱛᱨᱤ ᱡᱟᱦᱟᱸ ᱛᱤᱱᱟᱹᱜ ᱜᱮ ᱢᱮᱱᱟᱜ ᱠᱚᱣᱟ, ᱯᱨᱚᱛᱮᱠ ᱢᱩᱦᱩᱨᱛᱚ ᱨᱮ ᱢᱟᱱᱮ ᱨᱟᱦᱩᱞ ᱜᱟᱱᱫᱷᱤ ᱡᱮ ᱠᱚᱝᱜᱨᱮᱥ ᱨᱤᱱᱤᱡ ᱞᱤᱰᱟᱨ, ᱩᱱᱤᱭᱟᱜ ᱠᱟᱛᱷᱟ ᱜᱮᱠᱚ ᱞᱟᱹᱭᱮᱜᱼᱟ ᱯᱨᱚᱛᱮᱠ ᱢᱩᱦᱩᱨᱛᱚ ᱨᱮ, ᱡᱮ ᱦᱟᱹᱱᱤ ᱦᱟᱱᱠᱟ ᱠᱮᱜᱼᱟᱭ, ᱦᱟᱹᱱᱤ ᱢᱚᱦᱤᱞᱟ ᱵᱤᱨᱳᱫᱷᱤ, ᱢᱟᱱᱮ ᱵᱟᱠᱷᱨᱟ ᱥᱞᱳᱜᱟᱱ ᱮ ᱮᱢᱮᱜᱼᱟᱭ᱾ ᱵᱟᱦᱨᱮ ᱫᱤᱥᱚᱢᱮ ᱪᱟᱞᱟᱣ ᱞᱮᱱᱟᱭ, ᱱᱩᱱᱟᱹᱜ ᱠᱳᱴᱤ ᱠᱷᱚᱨᱪᱚ ᱠᱮᱜᱼᱟᱭ ᱨᱟᱦᱩᱞ ᱜᱟᱱᱫᱷᱤ᱾ ᱟᱨᱮ ᱵᱟᱵᱟ, ᱩᱱᱤ ᱫᱚ ᱥᱚᱨᱠᱟᱨ ᱨᱮ ᱵᱟᱹᱱᱩᱜ ᱮᱭᱟ, ᱩᱱᱤᱭᱟᱜ ᱠᱟᱛᱷᱟ ᱫᱚ ᱪᱮᱫᱟᱜ ᱯᱮ ᱨᱚᱯᱚᱲ ᱠᱟᱱᱟ? ᱚᱠᱚᱭ ᱥᱚᱨᱠᱟᱨ ᱨᱮ ᱢᱮᱱᱟᱭᱟ ᱩᱱᱤᱭᱟᱜ ᱠᱟᱛᱷᱟ ᱨᱚᱯᱚᱲ ᱯᱮᱥᱮ᱾ ᱯᱮᱴᱨᱳᱞ ᱥᱚᱢᱚᱥᱥᱟ ᱱᱤᱛᱚᱜ ᱢᱮᱱᱟᱜ ᱠᱟᱜᱼᱟ, ᱴᱟᱝᱠᱤ ᱨᱮ ᱵᱟᱝ ᱧᱟᱢᱚᱜ ᱠᱟᱱᱟ, 3 ᱴᱟᱠᱟ ᱰᱷᱮᱨ ᱟᱠᱟᱱᱟ, ᱪᱤᱠᱟᱹᱛᱮ ᱱᱚᱣᱟ ᱥᱚᱢᱚᱥᱥᱟ ᱥᱚᱢᱟᱫᱷᱟᱱ ᱦᱩᱭ ᱫᱟᱲᱮᱭᱟᱜᱼᱟ? ᱚᱠᱟ ᱠᱷᱚᱡ ᱯᱮᱴᱨᱳᱞ ᱦᱤᱡᱩᱜ ᱠᱟᱱ ᱛᱟᱦᱮᱸᱜᱼᱟ, ᱡᱩᱫᱤ ᱚᱱᱠᱟᱛᱮ ᱵᱟᱝ ᱦᱤᱡᱩᱜ ᱠᱟᱱᱟ ᱟᱨ ᱮᱴᱟᱜ ᱫᱤᱥᱚᱢ ᱠᱷᱚᱡ ᱵᱚᱱ ᱟᱹᱜᱩᱭᱟ, ᱚᱱᱟ ᱦᱚᱸ ᱵᱟᱝ᱾ ᱟᱪᱪᱷᱟ, ᱟᱵᱚ ᱢᱤᱫᱴᱟᱝ ᱫᱚᱠᱟᱱ ᱵᱚᱱ ᱥᱮᱱᱚᱜ ᱠᱟᱱᱟ, ᱡᱚᱠᱷᱚᱱ ᱚᱱᱟ ᱫᱚᱠᱟᱱ ᱨᱮ ᱢᱤᱫᱴᱟᱝ ᱡᱤᱱᱤᱥ ᱵᱟᱵᱚᱱ ᱧᱟᱢᱮᱜᱼᱟ, ᱪᱟᱣᱞᱮ ᱠᱤᱨᱤᱧ ᱜᱮ, ᱵᱟᱠᱷᱟᱡ ᱫᱟᱹᱞ ᱠᱤᱨᱤᱧ ᱤᱧ ᱪᱟᱞᱟᱣ ᱠᱟᱱᱟ, ᱵᱟᱹᱱᱩᱜᱼᱟ ᱚᱱᱟ ᱫᱚᱠᱟᱱ ᱨᱮ, ᱛᱚ ᱟᱨ ᱢᱤᱫᱴᱟᱝ ᱫᱚᱠᱟᱱ ᱵᱚᱱ ᱥᱮᱱᱚᱜ ᱠᱟᱱᱟ ᱥᱮ ᱵᱟᱝᱟ? ᱵᱟᱝᱟ, ᱟᱵᱚᱭᱤᱡ ᱥᱚᱨᱠᱟᱨ ᱫᱚ ᱚᱱᱠᱟ ᱫᱚ ᱵᱟᱝᱟ᱾ ᱡᱟᱦᱟᱸ ᱠᱷᱚᱡ ᱯᱮᱴᱨᱳᱞ ᱮ ᱟᱹᱜᱩᱭᱮᱫᱼᱟ, ᱚᱸᱰᱮ ᱡᱚᱠᱷᱚᱱ ᱵᱟᱝ ᱧᱟᱢᱚᱜ ᱠᱟᱱᱟ, ᱵᱟᱠᱷᱟᱡ ᱫᱚ ᱦᱮᱡ ᱵᱟᱠᱷᱨᱟ ᱥᱚᱢᱵᱷᱟᱵᱚᱱᱟ ᱵᱟᱹᱱᱩᱜ ᱠᱟᱜᱼᱟ, ᱮᱱᱛᱮ ᱨᱮᱦᱚᱸ ᱩᱱᱤ ᱜᱮᱭ ᱛᱟᱺᱜᱤ ᱠᱟᱭ ᱠᱟᱱᱟ, ᱦᱟᱯᱮ ᱚᱸᱰᱮ ᱠᱷᱚᱡ ᱜᱮᱵᱚᱱ ᱟᱹᱜᱩᱭᱟ, ᱮᱴᱟᱜ ᱡᱟᱭᱜᱟ ᱠᱷᱚᱡ ᱟᱹᱜᱩ ᱫᱚ ᱪᱮᱫ ᱵᱟᱝ ᱜᱟᱱᱚᱜᱼᱟ? ᱛᱚ ᱠᱟᱛᱷᱟ ᱫᱚ ᱦᱩᱭᱩᱜ ᱠᱟᱱᱟ, ᱟᱣᱟᱡᱽ ᱨᱟᱠᱟᱵ ᱛᱟᱵᱚᱱ ᱯᱮ᱾ ᱤᱧᱟᱹᱜ ᱞᱟᱹᱭ ᱫᱚ ᱱᱚᱣᱟ ᱵᱷᱤᱰᱤᱭᱳ ᱢᱟᱫᱽᱫᱷᱚᱢ ᱛᱮ ᱱᱚᱣᱟ ᱞᱟᱹᱭ ᱥᱟᱱᱟᱧ ᱠᱟᱱᱟ, ᱟᱣᱟᱡᱽ ᱩᱴᱷᱟᱹᱣ ᱛᱟᱵᱚᱱ ᱯᱮ ᱯᱨᱚᱛᱮᱠ ᱢᱩᱦᱩᱨᱛᱚ ᱨᱮ᱾ ᱚᱠᱚᱭ ᱥᱚᱨᱠᱟᱨ ᱨᱮ ᱢᱮᱱᱟᱭᱟ, ᱩᱱᱤ ᱫᱚ ᱨᱚᱲᱮ ᱯᱮ᱾ ᱟᱨ ᱡᱩᱫᱤ ᱵᱟᱢ ᱨᱚᱲᱮᱭᱟ, ᱩᱱᱤ ᱢᱚᱱᱚ ᱤᱪᱪᱷᱟᱭ ᱠᱟᱹᱢᱤᱭᱟ᱾ ᱩᱱᱤ ᱱᱮᱛᱟ ᱢᱚᱱᱛᱨᱤ ᱡᱟᱦᱟᱸᱭ ᱜᱮ ᱦᱩᱭᱮᱱ, ᱥᱚᱨᱯᱚᱧᱪ ᱦᱩᱭᱮᱱ, ᱣᱟᱨᱰ ᱢᱮᱢᱵᱚᱨ ᱦᱩᱭᱮᱱ, ᱩᱱᱤ ᱡᱤᱞᱟ ᱯᱚᱨᱤᱥᱚᱫ ᱦᱩᱭᱮᱱ, MLA ᱦᱩᱭᱮᱱ, MP ᱦᱩᱭᱮᱱ, ᱡᱟᱦᱟᱸᱭ ᱜᱮ ᱦᱩᱭᱮᱱ, ᱟᱞᱚᱯᱮ ᱵᱚᱛᱚᱨᱚᱜᱼᱟ᱾ ᱭᱟ ᱩᱱᱤ ᱦᱚᱸ ᱢᱟᱹᱱᱢᱤ ᱠᱟᱱᱟᱭ, ᱟᱢ ᱦᱚᱸ ᱢᱟᱹᱱᱢᱤ ᱠᱟᱱᱟᱢ᱾ ᱩᱱᱤ ᱟᱢ ᱜᱮ ᱵᱷᱳᱴ ᱮᱢ ᱠᱟᱛᱮᱢ ᱡᱤᱛᱠᱟᱹᱨ ᱦᱚᱪᱚ ᱠᱟᱫᱮᱭᱟ, ᱛᱚᱵᱮ ᱪᱮᱫᱟᱜ ᱵᱟᱢ ᱢᱮᱛᱟᱭᱟ? ᱵᱟᱢ ᱢᱮᱛᱟᱭᱟ ᱴᱷᱤᱠᱮ ᱠᱟᱹᱢᱤᱭᱮᱫᱼᱟᱭ ᱥᱮ ᱵᱷᱩᱞᱮ ᱠᱟᱹᱢᱤᱭᱮᱫᱼᱟᱭ? ᱵᱟᱢ ᱢᱮᱛᱟᱭᱟ᱾ ᱯᱮᱴᱨᱳᱞ ᱫᱟᱢ ᱰᱷᱮᱨ ᱮᱱᱟ, ᱵᱟᱢ ᱢᱮᱛᱟᱭᱟ ᱪᱮᱫᱟᱜ ᱮᱢ ᱰᱷᱮᱨ ᱠᱮᱜᱼᱟ? ᱥᱩᱱᱩᱢ ᱵᱟᱝ ᱧᱟᱢᱚᱜ ᱠᱟᱱᱟ, ᱵᱟᱢ ᱢᱮᱛᱟᱭᱟ ᱪᱮᱫᱟᱜ ᱵᱟᱝ ᱧᱟᱢᱚᱜ ᱠᱟᱱᱟ? ᱢᱮᱱ ᱫᱚᱨᱠᱟᱨ, ᱠᱩᱠᱞᱤ ᱫᱚᱨᱠᱟᱨ᱾ ᱱᱤᱴ ᱯᱮᱯᱚᱨ ᱵᱷᱟᱹᱵᱤ ᱛᱟᱵᱚᱱ ᱯᱮ᱾ ᱢᱟᱱᱮ ᱚᱠᱚᱭ ᱠᱚ ᱰᱟᱠᱛᱚᱨ ᱵᱮᱱᱟᱜ ᱥᱟᱱᱟᱭᱮᱫ ᱠᱚ ᱛᱟᱦᱮᱸᱫᱼᱟ, ᱨᱮᱸᱜᱮᱡ ᱱᱟᱪᱟᱨ ᱚᱲᱟᱜ ᱨᱮᱱ ᱜᱤᱫᱽᱨᱟᱹ ᱠᱚ, ᱱᱤᱴ ᱵᱟᱠᱷᱨᱟ 2-3 ᱥᱮᱨᱢᱟ ᱯᱩᱨᱟᱹ ᱯᱟᱲᱦᱟᱣ ᱨᱮᱰᱤ ᱠᱟᱛᱮ ᱩᱱᱠᱩ ᱮᱠᱡᱟᱢ ᱮᱢᱚᱜ ᱠᱚ ᱪᱟᱞᱟᱣᱮᱱᱟ ᱢᱮ 3 ᱛᱟᱹᱨᱤᱠᱷ ᱦᱤᱞᱳᱜ᱾ ᱮᱢ ᱠᱮᱜᱼᱟ ᱠᱚ, ᱟᱹᱰᱤ ᱠᱩᱥᱤ ᱠᱚ ᱵᱩᱡᱷᱟᱹᱣ ᱠᱮᱜᱼᱟ᱾ ᱛᱟᱭᱚᱢ ᱵᱤᱫᱟᱹᱞ ᱵᱟᱰᱟᱭᱮᱱᱟ ᱪᱮᱫ? ᱵᱟᱝᱟ, ᱚᱱᱟ ᱯᱮᱯᱚᱨ ᱫᱚ ᱞᱤᱠ ᱟᱠᱟᱱᱟ ᱚᱞᱨᱮᱰᱤ᱾ ᱚᱠᱚᱭ ᱠᱚ ᱞᱤᱠ ᱠᱟᱜᱼᱟ? BJP ᱨᱮᱱ ᱱᱮᱛᱟ ᱢᱚᱱᱛᱨᱤ, ᱱᱩᱜᱼᱩ ᱱᱩᱠᱩ ᱠᱚᱜᱮ ᱠᱚ ᱞᱤᱠ ᱠᱟᱜᱼᱟ᱾ ᱦᱟᱦᱟᱲᱟ ᱵᱟᱝ ᱵᱩᱡᱷᱟᱹᱜ ᱠᱟᱱᱟ? ᱟᱠᱚ ᱫᱚ ᱢᱟᱲᱟᱝ ᱨᱮ ᱯᱮᱯᱚᱨ ᱠᱚᱠᱚ ᱧᱟᱢᱮᱫ ᱛᱮ ᱟᱠᱚᱨᱮᱱ ᱜᱤᱫᱽᱨᱟᱹ ᱫᱚ ᱯᱩᱨᱟᱹ ᱠᱚ ᱮᱢ ᱟᱠᱚ ᱠᱟᱱᱟ, ᱩᱱᱠᱩ ᱯᱩᱨᱟᱹ ᱠᱚ ᱦᱮᱡ ᱠᱟᱛᱮ ᱠᱚ ᱚᱞ ᱦᱚᱴᱚ ᱠᱟᱜ ᱠᱟᱱᱟ ᱟᱨ ᱩᱱᱠᱩ ᱜᱮᱠᱚ ᱧᱟᱢᱮᱜᱼᱟ ᱥᱤᱴ᱾ ᱪᱮᱫ ᱪᱟᱹᱞᱩ ᱟᱠᱟᱱᱟ ᱱᱚᱣᱟ ᱫᱤᱥᱚᱢ ᱨᱮᱫᱚ? ᱩᱱ ᱢᱟᱨᱟᱝ ᱮᱠᱡᱟᱢ ᱦᱚᱸ ᱯᱮᱯᱚᱨ ᱞᱤᱠ᱾ ᱢᱟᱱᱮ ᱡᱩᱫᱤ ᱩᱱᱤ ᱥᱤᱠᱠᱷᱟ ᱢᱚᱱᱛᱨᱤ ᱡᱟᱦᱟᱱᱟᱜ ᱮᱢ ᱠᱩᱞᱤᱭᱟ, ᱪᱮᱫ ᱦᱚᱸ ᱵᱟᱭ ᱞᱟᱹᱭᱮᱜᱼᱟ᱾ ᱞᱟᱹᱭᱟ, "ᱯᱷᱨᱤ ᱛᱮ ᱫᱩᱥᱨᱟᱹ ᱵᱚᱱ ᱮᱠᱡᱟᱢᱟ᱾" ᱩᱱᱟᱹᱜ ᱥᱚᱦᱚᱡ? ᱫᱩᱥᱨᱟᱹᱢ ᱮᱠᱡᱟᱢᱟ? ᱱᱤᱛᱚᱜ ᱡᱮ ᱚᱱᱟ ᱠᱷᱟᱹᱛᱤᱨ ᱡᱮ ᱠᱚ ᱜᱚᱡ ᱮᱱ ᱫᱚ, ᱩᱱᱠᱩᱣᱟᱜ ᱡᱤᱣᱤᱢ ᱨᱟᱲᱟ ᱟᱹᱜᱩ ᱨᱩᱣᱟᱹᱲ ᱫᱟᱲᱮᱭᱟᱜᱼᱟ? ᱱᱤᱴ ᱮᱠᱡᱟᱢ ᱡᱚᱠᱷᱚᱱ ᱠᱚ ᱵᱟᱰᱟᱭ ᱠᱮᱜᱼᱟ ᱯᱮᱯᱚᱨ ᱞᱤᱠ ᱟᱠᱟᱱᱟ, ᱮᱠᱡᱟᱢ ᱮᱢ ᱛᱟᱭᱚᱢ ᱠᱤᱪᱷᱩ ᱜᱟᱱ ᱱᱤᱨᱤᱦᱚ ᱜᱤᱫᱽᱨᱟᱹ ᱜᱚᱡ ᱮᱱᱟ ᱠᱚ᱾ ᱢᱟᱱᱮ ᱪᱮᱫ ᱤᱧ ᱞᱟᱹᱭᱟ, ᱵᱤᱥ ᱧᱩ ᱠᱟᱛᱮᱫ ᱠᱚ ᱜᱚᱡ ᱮᱱᱟ᱾ ᱩᱱᱠᱩ ᱠᱚ ᱧᱮᱞ ᱠᱮᱜᱼᱟ ᱱᱚᱣᱟ ᱥᱳᱥᱟᱭᱴᱤ ᱨᱮ ᱵᱟᱧᱪᱟᱣ ᱵᱟᱝ ᱜᱟᱱᱚᱜ ᱜᱮᱭᱟ᱾ ᱱᱚᱣᱟ ᱫᱤᱥᱚᱢ ᱨᱮ ᱛᱟᱦᱮᱸ ᱠᱟᱛᱮ ᱞᱟᱵᱷ ᱦᱚᱸ ᱵᱟᱹᱱᱩᱜ ᱠᱟᱜᱼᱟ᱾ ᱯᱮᱯᱚᱨ ᱠᱚᱠᱚ ᱞᱤᱠ ᱮᱜᱼᱟ, ᱟᱫᱚ ᱩᱱᱟᱹᱜ ᱤᱧ ᱯᱟᱲᱦᱟᱣ ᱞᱮᱱᱟ, ᱪᱮᱫ ᱦᱚᱸ ᱯᱷᱟᱭᱫᱟ ᱜᱮ ᱵᱟᱝ ᱦᱩᱭ ᱞᱮᱱᱟ᱾ ᱩᱱᱠᱩ ᱡᱮᱠᱚ ᱜᱚᱡ ᱮᱱ ᱫᱚ, ᱚᱱᱟ ᱡᱤᱣᱤᱢ ᱟᱹᱜᱩ ᱨᱩᱣᱟᱹᱲ ᱫᱟᱲᱮᱭᱟᱜᱼᱟ? ᱟᱨᱮᱢ ᱞᱟᱹᱭᱮᱜᱼᱟ ᱫᱩᱥᱨᱟᱹ ᱵᱚᱱ ᱮᱠᱡᱟᱢᱟ᱾ ᱚᱠᱟ ᱞᱮᱠᱟᱱ ᱠᱟᱛᱷᱟ ᱯᱮ ᱞᱟᱹᱭᱮᱜᱼᱟ? ᱛᱚ ᱚᱱᱟ ᱠᱷᱟᱹᱛᱤᱨ ᱯᱨᱚᱛᱮᱠ ᱢᱩᱦᱩᱨᱛᱚ ᱨᱮ ᱠᱩᱠᱞᱤ ᱫᱚᱨᱠᱟᱨ, ᱟᱣᱟᱡᱽ ᱩᱴᱷᱟᱹᱣ ᱫᱚ ᱫᱚᱨᱠᱟᱨ ᱠᱟᱱ ᱜᱮᱭᱟ᱾ ᱪᱮᱫ ᱠᱷᱟᱹᱛᱤᱨ ᱱᱚᱝᱠᱟ ᱦᱩᱭᱱᱟ, ᱪᱮᱫ ᱠᱷᱟᱹᱛᱤᱨ ᱦᱟᱱᱠᱟ ᱦᱩᱭᱱᱟ? ᱟᱨ ᱡᱩᱫᱤ ᱵᱟᱢ ᱫᱟᱲᱮᱭᱟᱜ ᱠᱟᱱᱟ, ᱨᱤᱡᱟᱭᱤᱱ ᱮᱢ ᱢᱮ, ᱟᱨ ᱢᱤᱫ ᱦᱚᱲᱮ ᱫᱩᱲᱩᱵ ᱞᱮᱱ ᱜᱮ ᱚᱱᱟ ᱥᱤᱴ ᱨᱮ᱾ ᱟᱢ ᱡᱩᱫᱤ ᱥᱤᱠᱠᱷᱟ ᱢᱚᱱᱛᱨᱤ ᱠᱟᱱᱟᱢ, ᱵᱟᱢ ᱫᱟᱲᱮᱭᱟᱜ ᱠᱟᱱᱟ, ᱛᱚᱵᱮ ᱫᱚ ᱟᱢ ᱫᱚ ᱨᱤᱡᱟᱭᱤᱱ ᱮᱢ ᱢᱮᱥᱮ, ᱥᱤᱫᱷᱟᱹ ᱥᱤᱫᱷᱟᱹ ᱠᱟᱛᱷᱟ᱾ ᱤᱧ ᱫᱚ ᱯᱩᱨᱟᱹ ᱴᱮᱱᱥᱚᱱ ᱪᱟᱵᱟᱜ ᱠᱟᱱᱟ ᱱᱚᱣᱟ ᱫᱤᱥᱚᱢ ᱨᱮᱱᱟᱜ ᱯᱚᱨᱤᱥᱛᱷᱤᱛᱤ ᱧᱮᱞ ᱠᱟᱛᱮ᱾ ᱟᱨ ᱟᱵᱚ ᱥᱟᱱᱟᱢ ᱦᱚᱲ ᱠᱚᱧ ᱢᱮᱛᱟ ᱯᱮᱭᱟ, ᱟᱣᱟᱡᱽ ᱫᱚ ᱩᱴᱷᱟᱹᱣ ᱯᱮ, ᱟᱞᱚ ᱯᱮ ᱵᱚᱛᱚᱨᱚᱜᱼᱟ᱾ ᱵᱚᱛᱚᱨᱚᱜᱼᱟ ᱯᱮ, ᱡᱷᱚᱛᱚ ᱪᱟᱵᱟᱭᱮᱱᱟ, ᱟᱞᱚ ᱯᱮ ᱵᱚᱛᱚᱨᱚᱜᱼᱟ᱾ ᱨᱤᱥᱮᱱᱴᱞᱤ ᱢᱤᱫᱴᱟᱝ ᱜᱷᱚᱴᱚᱱᱟ ᱡᱷᱟᱲᱜᱨᱟᱢ ᱥᱮᱫ ᱨᱮ, ᱜᱚᱱᱚᱝ ᱠᱚ ᱤᱫᱤᱭᱮᱫ ᱠᱚ ᱛᱟᱦᱮᱸᱫᱼᱟ᱾ ᱰᱟᱹᱝᱨᱤ, ᱟᱵᱚ ᱢᱟ ᱢᱤᱦᱩ ᱵᱚᱱ ᱤᱫᱤ ᱠᱚᱣᱟ ᱜᱚᱱᱚᱝ᱾ ᱦᱚᱨ ᱨᱮ ᱯᱩᱞᱤᱥ ᱠᱚ ᱜᱷᱮᱨᱟᱣ ᱠᱮᱫ ᱠᱚᱣᱟ ᱥᱮ ᱠᱚ ᱪᱤᱠᱟᱹ ᱠᱮᱫ ᱠᱚᱣᱟ, ᱵᱟᱠᱚ ᱤᱫᱤ ᱦᱚᱪᱚᱣᱟᱜ ᱠᱚᱣᱟ᱾ ᱠᱟᱨᱚᱱ ᱫᱚ ᱦᱩᱭᱩᱜ ᱠᱟᱱᱟ, ᱡᱮᱦᱮᱛᱩ ᱱᱤᱛ ᱱᱟᱣᱟ ᱱᱟᱣᱟ ᱳᱭᱮᱥᱴ ᱵᱮᱝᱜᱚᱞ ᱨᱮ ᱵᱤᱡᱮᱯᱤ ᱥᱚᱨᱠᱟᱨᱮ ᱥᱮᱴᱮᱨ ᱟᱠᱟᱱᱟᱭ, ᱟᱨ ᱜᱚ ᱪᱟᱞᱟᱱ ᱡᱟᱦᱟᱸ, ᱚᱱᱟ ᱦᱟᱸᱜ ᱵᱚᱱᱫ ᱵᱟᱠᱷᱨᱟ ᱠᱚ ᱪᱷᱩᱴᱟᱹᱣ ᱟᱠᱟᱱᱟ᱾ ᱟᱫᱚ ᱟᱠᱚ ᱠᱚ ᱵᱷᱟᱹᱵᱤᱭᱮᱫᱼᱟ ᱪᱮᱫ, ᱜᱚ ᱪᱟᱞᱟᱱᱮᱫ ᱠᱚᱣᱟ ᱠᱚ, ᱪᱮᱫ ᱩᱱᱠᱩ ᱫᱚ ᱵᱟᱠᱚ ᱵᱟᱲᱟᱭᱟ ᱡᱮ ᱟᱠᱚ ᱠᱮᱵᱤᱱᱮᱴ ᱨᱮᱫᱚ ᱥᱟᱱᱛᱟᱲ ᱢᱚᱱᱛᱨᱤ ᱫᱚ ᱵᱟᱹᱱᱩᱜ ᱠᱟᱜ ᱠᱚᱣᱟ ᱥᱮ ᱮᱢᱮᱞᱮ ᱮᱢᱯᱤ ᱥᱟᱱᱛᱟᱲ ᱵᱟᱹᱱᱩᱜ ᱠᱟᱜ ᱠᱚᱣᱟ? ᱢᱮᱱᱟᱜ ᱠᱚᱜᱮᱭᱟ᱾ ᱩᱱᱠᱩ ᱥᱟᱱᱛᱟᱲ ᱪᱮᱫ ᱵᱟᱠᱚ ᱵᱟᱲᱟᱭᱟ ᱟᱞᱮᱭᱟᱜ ᱠᱟᱞᱪᱟᱨ ᱠᱟᱱᱟ ᱱᱚᱣᱟ ᱫᱚ, ᱢᱤᱦᱩ ᱠᱚᱞᱮ ᱤᱫᱤ ᱠᱚᱣᱟ, ᱥᱮ ᱚᱱᱟ ᱫᱚ ᱜᱚ ᱪᱟᱞᱟᱱ, ᱚᱱᱟ ᱫᱚ ᱰᱟᱝᱨᱤ ᱞᱮ ᱵᱮᱯᱟᱨᱮᱫ ᱠᱚᱣᱟ, ᱚᱱᱟ ᱫᱚ ᱠᱟᱞᱪᱟᱨ ᱠᱟᱱ ᱛᱟᱞᱮᱭᱟ᱾ ᱚᱱᱟ ᱠᱟᱞᱪᱟᱨ ᱦᱚᱸ ᱵᱚᱱᱫ ᱵᱟᱠᱷᱨᱟ ᱠᱚ ᱪᱷᱩᱴᱟᱹᱣ ᱟᱠᱟᱱᱟ᱾ ᱪᱮᱫ ᱮᱢ ᱢᱮᱛᱟ ᱠᱚᱣᱟ? ᱚᱱᱟ ᱠᱷᱟᱹᱛᱤᱨ ᱤᱧ ᱫᱚ ᱵᱟᱹᱧ ᱵᱚᱛᱚᱨ ᱵᱟᱲᱟᱜ ᱜᱮᱭᱟ᱾ ᱟᱯᱮ ᱦᱚᱸ ᱟᱞᱚᱯᱮ ᱵᱚᱛᱚᱨᱚᱜᱼᱟ᱾ ᱟᱣᱟᱡᱽ ᱩᱴᱷᱟᱹᱣ ᱫᱚᱨᱠᱟᱨ ᱠᱟᱱ ᱜᱮᱭᱟ, ᱠᱩᱠᱞᱤ ᱫᱚᱨᱠᱟᱨ ᱠᱟᱱ ᱜᱮᱭᱟ ᱯᱨᱚᱛᱮᱠ ᱢᱩᱦᱩᱨᱛᱚ ᱨᱮ᱾ ᱡᱟᱦᱟᱸᱭ ᱜᱮ ᱥᱚᱨᱠᱟᱨᱮ ᱦᱮᱡ ᱮᱱ, ᱩᱱᱤ ᱫᱚ ᱡᱚᱢᱟᱜ ᱫᱚ ᱵᱟᱭ ᱤᱢᱟᱹᱧ ᱠᱟᱱᱟᱭ᱾ ᱤᱧᱤᱧ ᱠᱷᱟᱴᱟᱜ ᱠᱟᱱᱟ ᱟᱨ ᱤᱧ ᱛᱤᱧ ᱡᱚᱢᱮᱫᱼᱟ᱾ ᱤᱧ ᱫᱚ ᱵᱟᱹᱧ ᱪᱟᱹᱠᱨᱤ ᱠᱟᱜᱼᱟ᱾ ᱪᱟᱹᱠᱨᱤ ᱞᱮᱠᱷᱟᱱ ᱫᱚ ᱟᱡᱟᱜ ᱠᱟᱛᱷᱟᱧ ᱟᱸᱡᱚᱢ ᱠᱮᱭᱟ, ᱟᱡ ᱪᱮᱫ ᱮ ᱞᱟᱹᱭᱟᱭ ᱚᱱᱟ, ᱵᱟᱠᱷᱟᱡ ᱫᱚ ᱫᱚᱨᱢᱟᱭ ᱵᱚᱱᱫ ᱛᱤᱧᱟᱹ᱾ ᱤᱧ ᱫᱚ ᱵᱟᱹᱧ ᱪᱟᱹᱠᱨᱤ ᱠᱟᱜᱼᱟ, ᱤᱧ ᱫᱚᱧ ᱠᱷᱟᱴᱟᱜ ᱠᱟᱹᱱᱟᱹᱧ, ᱡᱚᱢᱮᱫᱼᱟ᱾ ᱯᱨᱚᱛᱮᱠ ᱢᱩᱦᱩᱨᱛᱚ ᱨᱤᱧ ᱠᱩᱞᱤ ᱢᱮᱭᱟ, ᱠᱟᱨᱚᱱ ᱦᱩᱭᱩᱜ ᱠᱟᱱᱟ ᱵᱷᱳᱴᱤᱧ ᱮᱢ ᱠᱟᱜ ᱢᱮᱭᱟ᱾ ᱡᱷᱚᱛᱚ ᱦᱚᱲ ᱡᱩᱢᱤᱫᱚᱜ ᱛᱟᱵᱚᱱ ᱯᱮ᱾ ᱟᱨ ᱞᱟᱹᱲᱦᱟᱹᱭ ᱫᱚ ᱫᱚᱨᱠᱟᱨ ᱠᱟᱱ ᱜᱮᱭᱟ, ᱵᱟᱠᱷᱟᱡ ᱫᱚ ᱢᱚᱱᱚ ᱤᱪᱪᱷᱟᱹ ᱠᱚ ᱥᱟᱥᱚᱱᱟ᱾ ᱟᱨ ᱟᱜᱟᱢᱤ ᱫᱤᱱ ᱨᱮ ᱤᱞᱮᱠᱥᱚᱱ ᱠᱚ ᱦᱩᱭᱩᱜᱼᱟ ᱡᱚᱠᱷᱚᱱ, ᱩᱱᱤ ᱱᱮᱛᱟ ᱢᱚᱱᱛᱨᱤ ᱡᱟᱦᱟᱸᱭ ᱚᱲᱟᱜ ᱛᱮ ᱦᱤᱡᱩᱜᱼᱟᱭ, "ᱵᱷᱳᱴ ᱤᱢᱟᱹᱧ ᱯᱮ", ᱩᱱᱤ ᱢᱟᱲᱟᱝ ᱠᱩᱞᱤ ᱫᱚᱨᱠᱟᱨ, ᱟᱢ ᱪᱮᱫ ᱮᱢ ᱪᱤᱠᱟᱹ ᱠᱟᱜᱼᱟ? ᱡᱩᱫᱤ ᱠᱚᱝᱜᱨᱮᱥ ᱨᱤᱱᱤᱡ ᱠᱟᱱᱟᱭ, ᱩᱱᱤ ᱦᱚᱸ ᱠᱩᱞᱤ ᱫᱚᱨᱠᱟᱨ, ᱟᱢ ᱤᱧ ᱵᱟᱠᱷᱨᱟ ᱪᱮᱫ ᱮᱢ ᱪᱤᱠᱟᱹ ᱠᱟᱜᱼᱟ ᱩᱱᱟᱹᱜ ᱥᱮᱨᱢᱟᱢ ᱥᱟᱥᱚᱱ ᱞᱮᱫ ᱫᱚ? ᱵᱤᱡᱮᱯᱤ ᱡᱩᱫᱤ ᱦᱤᱡᱩᱜᱼᱟᱭ, ᱩᱱᱤ ᱦᱚᱸ ᱠᱩᱞᱤ ᱫᱚᱨᱠᱟᱨ, ᱟᱢ ᱩᱱᱟᱹᱜ ᱥᱮᱨᱢᱟ ᱨᱟᱡᱽᱱᱤᱛᱤ ᱠᱮᱜ ᱟᱢ, ᱤᱧ ᱵᱟᱠᱷᱨᱟ ᱪᱮᱫ ᱮᱢ ᱪᱤᱠᱟᱹ ᱠᱟᱜᱼᱟ? ᱟᱞᱮ ᱚᱲᱟᱜ ᱦᱚᱲ ᱵᱟᱠᱷᱨᱟ ᱪᱮᱫ ᱮᱢ ᱪᱤᱠᱟᱹ ᱠᱟᱜᱼᱟ? ᱠᱩᱞᱤᱭᱮ ᱢᱮ᱾ ᱡᱩᱫᱤ ᱪᱮᱫ ᱦᱚᱸ ᱵᱟᱭ ᱪᱤᱠᱟᱹ ᱠᱟᱜᱼᱟ, ᱮᱢᱟᱭ ᱢᱮ ᱵᱷᱟᱹᱜᱤ ᱴᱷᱤᱠ᱾ ᱟᱨ ᱡᱩᱫᱤ ᱪᱤᱠᱟᱹ ᱠᱟᱜᱼᱟᱭ, ᱴᱷᱤᱠ ᱜᱮᱭᱟ᱾ ᱠᱩᱞᱤ ᱫᱚᱨᱠᱟᱨ, ᱠᱩᱞᱤ ᱠᱩᱞᱤ ᱠᱟᱛᱮ ᱵᱷᱳᱴ ᱮᱢ ᱫᱚᱨᱠᱟᱨ᱾ ᱛᱚ ᱱᱚᱜᱼᱚ ᱱᱚᱣᱟ ᱵᱷᱤᱰᱤᱭᱳ ᱟᱯᱮ ᱠᱚᱴᱷᱮᱱᱤᱧ ᱟᱹᱜᱩ ᱠᱮᱜᱼᱟ᱾ ᱚᱠᱟ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱯᱮ ᱵᱟᱲᱟᱭ ᱦᱚᱪᱚᱭᱤᱧᱟ᱾ ᱱᱤᱦᱟᱹᱛᱤ ᱯᱮ ᱠᱚᱢᱮᱱᱴᱟ, ᱟᱨ ᱠᱚᱢᱮᱱᱴ ᱦᱚᱸ ᱫᱚᱨᱠᱟᱨᱚᱜ ᱠᱟᱱ ᱜᱮᱭᱟ᱾ ᱤᱧ ᱢᱤᱫᱴᱟᱝ ᱠᱟᱛᱷᱟᱧ ᱞᱟᱹᱭ ᱠᱮᱜᱼᱟ, ᱴᱷᱤᱠᱤᱧ ᱞᱟᱹᱭ ᱠᱮᱜᱼᱟ ᱪᱮ ᱵᱷᱩᱞᱤᱧ ᱞᱟᱹᱭ ᱠᱮᱜᱼᱟ? ᱟᱯᱮᱭᱟᱜ ᱦᱚᱸᱛᱚ ᱢᱚᱪᱟ ᱢᱮᱱᱟᱜ ᱜᱮᱭᱟ, ᱟᱯᱮ ᱦᱚᱸᱛᱚ ᱠᱟᱹᱴᱤᱡ ᱯᱮ ᱚᱞ ᱫᱟᱲᱮᱭᱟᱜ ᱜᱮᱭᱟ, ᱟᱨ ᱱᱚᱣᱟ ᱫᱚ ᱵᱷᱩᱞ ᱠᱟᱛᱷᱟ ᱠᱟᱱᱟ, ᱛᱚᱵᱮ ᱠᱚᱢᱮᱱᱴ ᱯᱮ᱾ ᱴᱷᱤᱠ ᱠᱟᱛᱷᱟ ᱠᱟᱱᱟ, ᱠᱚᱢᱮᱱᱴ ᱯᱮ᱾ ᱱᱚᱣᱟ ᱵᱷᱤᱰᱤᱭᱳ ᱱᱚᱛᱮ ᱨᱤᱧ ᱢᱩᱪᱟᱹᱫ ᱠᱮᱜᱼᱟ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾